ᱱᱚᱣᱟ ᱪᱮᱛᱟᱱ ᱨᱤᱧ ᱢᱮᱱᱟ, ᱞᱩᱜᱩ ᱵᱩᱨᱩ ᱪᱮᱛᱟᱱ ᱨᱮ, ᱱᱚᱣᱟ ᱫᱚ ᱱᱤᱛ ᱯᱩᱥᱴᱟᱹᱣ ᱵᱩᱡᱷᱟᱹᱜ ᱠᱟᱱᱟ, ᱵᱤᱨᱮᱱᱫᱨᱚ ᱠᱩᱢᱟᱨ ᱵᱟᱥᱠᱮ ᱢᱮᱱ ᱠᱮᱫ ᱞᱮᱠᱟ, ᱱᱚᱣᱟ ᱫᱚ ᱦᱤᱱᱫᱩ ᱫᱷᱚᱨᱚᱢ ᱥᱮᱫ ᱜᱚᱭᱚᱱ ᱩᱛᱟᱹᱨ ᱮᱱᱟ, ᱢᱟᱱᱮ ᱚᱸᱰᱮ ᱵᱚᱞᱚ ᱴᱷᱤᱠ ᱟᱠᱟᱱᱟ᱾ ᱟᱨ ᱡᱩᱫᱤ ᱱᱚᱣᱟ ᱢᱟᱨᱟᱝ ᱟᱠᱟᱨ ᱛᱮ ᱵᱟᱵᱚ ᱵᱤᱨᱳᱫᱟ, ᱤᱱᱟᱹ ᱠᱷᱟᱱ ᱫᱚ ᱵᱚᱞᱚ ᱴᱷᱤᱠ ᱠᱟᱛᱮᱢ ᱪᱮᱠᱟᱭᱟ? ᱚᱱᱟ ᱢᱟᱨᱟᱝ ᱵᱩᱨᱩ ᱜᱤᱨᱤᱰᱤ ᱟᱨ ᱨᱟᱡᱽ ᱨᱟᱯᱟᱜ ᱨᱟᱢᱜᱚᱲ ᱡᱤᱞᱟᱹ ᱞᱮᱠᱟ᱾ ᱟᱫᱚ ᱟᱵᱚ ᱥᱮᱫ ᱠᱷᱚᱡ ᱢᱟ ᱵᱤᱪᱟᱹᱨ ᱢᱟ ᱡᱮ ᱱᱤᱛ ᱫᱚ ᱞᱩᱜᱩ ᱵᱩᱨᱩ ᱠᱚᱢᱤᱴᱤ ᱜᱮ ᱱᱚᱣᱟ ᱨᱤᱱᱤᱡ ᱫᱚᱥᱤ ᱢᱮᱱᱛᱮ ᱫᱚ ᱢᱟᱱᱟᱣ ᱦᱩᱭᱩᱜᱼᱟ᱾ ᱩᱱᱠᱩ ᱜᱮ ᱪᱮᱫ ᱠᱚᱪᱚ ᱟᱠᱚ ᱞᱮᱠᱟ ᱠᱚ ᱠᱟᱹᱢᱤ ᱠᱟᱱᱟ, ᱢᱮᱱᱠᱷᱟᱱ ᱟᱵᱚᱣᱟᱜ ᱵᱤᱨᱳᱫᱷ ᱫᱚ ᱱᱤᱱᱟᱹᱜ ᱨᱮᱜᱮ ᱡᱮ ᱱᱚᱣᱟ ᱫᱚ ᱥᱟᱨᱱᱟ ᱫᱷᱚᱨᱚᱢ ᱜᱟᱲ ᱠᱟᱱᱟ, ᱱᱚᱣᱟ ᱦᱤᱱᱫᱩ ᱫᱷᱚᱨᱚᱢ ᱜᱟᱲ ᱵᱮᱱᱟᱣ ᱤᱫᱤᱜ ᱠᱟᱱᱟ᱾ ᱟᱫᱚ ᱱᱚᱣᱟ ᱫᱚ ᱵᱷᱟᱨᱚᱛ ᱡᱟᱠᱟᱛ ᱨᱮ ᱟᱵᱚ ᱱᱩᱠᱩ ᱞᱩᱜᱩ ᱵᱩᱨᱩ ᱠᱚᱢᱤᱴᱤᱭᱟᱜ ᱯᱩᱛᱞᱟᱹ ᱫᱟᱦᱟᱱ ᱦᱩᱭᱩᱜ ᱢᱟ᱾ ᱛᱚ ᱱᱚᱣᱟ ᱞᱟᱹᱜᱤᱫ ᱟᱯᱮ ᱵᱤᱪᱟᱹᱨ ᱯᱮ ᱟᱨ ᱛᱟᱹᱨᱤᱠᱷ ᱵᱚ ᱯᱷᱤᱠᱥ ᱢᱟ᱾ ᱠᱟᱨᱚᱱ ᱱᱚᱝᱠᱟ ᱯᱩᱨᱟᱹ ᱯᱟᱸᱪ ᱨᱟᱡᱽ ᱟᱨ ᱡᱮᱛᱮ ᱡᱤᱞᱟᱹ ᱠᱚᱨᱮ ᱱᱚᱣᱟ ᱦᱩᱭ ᱞᱮᱱ ᱱᱟᱝ ᱦᱚᱲ ᱠᱚ ᱵᱩᱡᱷᱟᱹᱣᱟ, ᱵᱟᱠᱷᱟᱱ ᱫᱚ ᱟᱵᱚᱨᱮᱱ ᱦᱚᱲ ᱫᱚ ᱵᱟᱠᱚ ᱵᱩᱡᱷᱟᱹᱣ ᱫᱟᱲᱮᱭᱟᱜᱼᱟ᱾ ᱫᱚᱥᱟᱨ ᱠᱟᱛᱷᱟ, ᱤᱧ ᱫᱚᱠᱠᱷᱤᱱ ᱫᱤᱱᱟᱡᱽᱯᱩᱨ ᱡᱤᱞᱟᱹ ᱥᱚᱵᱷᱟᱯᱚᱛᱤ ᱥᱮᱸᱜᱮᱞ ᱵᱤᱵᱷᱩᱛᱤ ᱴᱩᱰᱩᱣᱟᱜ ᱠᱟᱛᱷᱟ, ᱱᱚᱨᱮᱱᱫᱨᱚ ᱦᱮᱢᱵᱨᱚᱢ ᱩᱲᱤᱥᱥᱟ ᱯᱚᱱᱚᱛ ᱯᱨᱮᱥᱤᱰᱮᱱᱴ ᱟᱜ ᱠᱟᱛᱷᱟᱧ ᱟᱸᱡᱚᱢᱮᱫ ᱛᱟᱦᱮᱸᱫ᱾ ᱟᱫᱚ ᱚᱱᱟ ᱨᱮᱫᱚ ᱛᱷᱚᱲᱟᱧ ᱱᱚᱝᱠᱟᱧ ᱠᱚᱢᱮᱱᱴᱥᱟ᱾ ᱟᱵᱚᱨᱤᱱ ᱦᱚᱲ ᱫᱚ ᱫᱮᱞᱟ ᱵᱚᱱ ᱤᱴᱟᱹ ᱥᱟᱵ ᱠᱟᱛᱮ ᱟᱭᱳᱫᱷᱭᱟ, ᱫᱮᱞᱟ ᱵᱚᱱ ᱞᱩᱜᱩ ᱵᱩᱨᱩ, ᱪᱤᱞᱤ ᱦᱚᱸ ᱵᱟᱠᱚ ᱥᱮᱱᱚᱜ᱾ ᱠᱟᱨᱚᱱ ᱱᱩᱠᱩ ᱢᱟ ᱫᱷᱚᱨᱚᱢ ᱛᱮᱛᱟᱝ ᱨᱮᱸᱜᱮᱡ ᱜᱮ ᱵᱟᱹᱱᱩᱜᱼᱟ, ᱵᱩᱡᱷᱟᱹᱣ ᱜᱮ ᱵᱟᱹᱱᱩᱜᱼᱟ ᱫᱷᱚᱨᱚᱢ ᱢᱟᱱᱮ ᱪᱮᱫ, ᱥᱟᱨᱱᱟ ᱫᱷᱚᱨᱚᱢ ᱢᱟᱱᱮ ᱪᱮᱫ, ᱦᱤᱱᱫᱩ ᱫᱷᱚᱨᱚᱢ ᱢᱟᱱᱮ ᱪᱮᱫ᱾ ᱩᱱᱠᱩ ᱫᱚ ᱦᱟᱺᱰᱤ ᱯᱟᱹᱨᱣᱟᱹ ᱡᱚᱢ ᱧᱩ ᱞᱟᱡ ᱜᱮᱠᱚ ᱦᱚᱵᱚᱨ ᱟᱠᱟᱫ᱾ ᱟᱫᱚ ᱟᱵᱚ ᱵᱚ ᱢᱮᱛᱟ ᱠᱚ ᱨᱮᱦᱚᱸ ᱵᱟᱠᱚ ᱥᱮᱱᱚᱜᱼᱟ, ᱚᱱᱟ ᱠᱟᱛᱷᱟ ᱛᱷᱚᱲᱟ ᱵᱩᱡᱷᱟᱹᱣ ᱫᱚᱨᱠᱟᱨ᱾ ᱚᱱᱟ ᱞᱟᱹᱜᱤᱫ ᱵᱚ ᱥᱟᱯᱲᱟᱣᱮᱫ ᱠᱚᱣᱟ ᱟᱵᱚᱣᱟᱜ ᱠᱟᱹᱢᱤ ᱦᱚᱨᱟ ᱛᱮ, ᱥᱚᱝᱜᱚᱴᱷᱚᱱ ᱛᱮ, ᱥᱮᱸᱜᱮᱞ ᱴᱟᱣᱟᱨ ᱛᱮ᱾ ᱟᱫᱚ ᱱᱤᱛ ᱫᱚ ᱱᱩᱠᱩ ᱫᱚ ᱟᱹᱣᱨᱤ ᱠᱚ ᱥᱟᱯᱲᱟᱜᱼᱟ᱾ ᱟᱫᱚ ᱚᱱᱠᱟᱱᱟᱜ ᱡᱟᱦᱟᱱ ᱠᱟᱨᱡᱚᱠᱨᱚᱢ ᱵᱚ ᱮᱢ ᱠᱟᱜᱼᱟ, ᱚᱱᱟᱨᱮ ᱦᱚᱲ ᱵᱟᱠᱚ ᱜᱚᱲᱚᱜᱼᱟ, ᱵᱟᱠᱚ ᱥᱩᱨᱩᱜᱼᱟ, ᱤᱱᱟᱹᱠᱷᱟᱱ ᱴᱷᱤᱠ ᱵᱟᱭ ᱵᱩᱡᱷᱟᱹᱜᱼᱟ᱾ ᱫᱚᱥᱟᱨ, ᱱᱚᱨᱮᱱᱫᱨᱚ ᱦᱮᱢᱵᱨᱚᱢ ᱡᱟᱦᱟᱸ ᱯᱨᱚᱥᱛᱟᱵ ᱮ ᱮᱢ ᱠᱮᱜᱼᱟ, ᱚᱱᱟ ᱦᱚᱸ ᱤᱧ ᱵᱟᱹᱧ ᱥᱟᱯᱳᱨᱴ ᱮᱜᱼᱟ᱾ ᱟᱵᱚ ᱫᱚ ᱢᱩᱨᱛᱤ ᱯᱩᱡᱟᱹ ᱥᱮᱫ ᱥᱮᱱᱚᱜ ᱦᱚᱲ ᱵᱚ ᱵᱟᱝ ᱠᱟᱱᱟ᱾ ᱪᱮᱫ ᱠᱚᱵᱚ ᱮᱦᱚᱵ ᱠᱟᱜᱼᱟ, ᱟᱨᱦᱚᱸ ᱛᱟᱭᱚᱢ ᱫᱚ ᱥᱤᱵ ᱢᱩᱨᱛᱤ ᱦᱚᱸᱠᱚ ᱵᱤᱫᱤᱭᱟ, ᱪᱤᱞᱤ ᱪᱤᱞᱤ ᱠᱚ ᱟᱵᱚ ᱟᱹᱛᱩ ᱠᱚᱨᱮᱱ ᱦᱚᱲ᱾ ᱟᱫᱚ ᱟᱵᱚ ᱫᱚ ᱱᱤᱛ ᱦᱟᱹᱵᱤᱡ ᱯᱨᱚᱠᱨᱤᱛᱤ ᱯᱩᱡᱟᱹ ᱠᱟᱱᱟ ᱵᱚ᱾ ᱯᱨᱚᱠᱨᱤᱛᱤ ᱯᱩᱡᱟᱹ ᱞᱟᱭᱤᱱ ᱨᱮᱜᱮ ᱵᱚ ᱛᱟᱦᱮᱱᱟ᱾ ᱞᱩᱜᱩ ᱵᱩᱨᱩ ᱨᱮ ᱞᱩᱜᱩ ᱵᱟᱵᱟ ᱞᱩᱜᱩ ᱟᱭᱳᱣᱟᱜ ᱦᱚᱸ ᱡᱩᱫᱤ ᱪᱤᱱᱦᱟᱹᱣ ᱫᱚᱦᱚ ᱥᱟᱱᱟᱭᱮᱫ ᱠᱚᱣᱟ, ᱤᱱᱟᱹᱠᱷᱟᱱ ᱢᱟᱨᱟᱝ ᱫᱷᱤᱨᱤ ᱟᱠᱟᱨ ᱛᱮ ᱪᱤᱱᱦᱟᱹᱣ ᱫᱚᱦᱚᱭ ᱢᱟ, ᱞᱮᱠᱤᱱ ᱢᱩᱨᱛᱤ ᱠᱚᱫᱚ ᱵᱟᱝ ᱜᱮ᱾ ᱟᱨ ᱚᱱᱠᱟᱱ ᱤᱛᱤᱦᱟᱥ ᱠᱚᱦᱚᱸ ᱟᱞᱚ ᱵᱚ ᱚᱞ ᱢᱟ, ᱥᱟᱦᱤᱛᱭᱚ ᱠᱚ, ᱡᱟᱦᱟᱸ ᱨᱮᱭᱟᱜ ᱠᱳᱱᱳ ᱛᱚᱛᱛᱷᱚᱜᱚᱛ ᱟᱫᱷᱟᱨ ᱜᱮ ᱵᱟᱭ ᱛᱟᱦᱮᱱᱟ᱾ ᱤᱱᱟᱹᱠᱷᱟᱱ ᱚᱱᱟ ᱦᱚᱸ ᱦᱚᱲ ᱮᱲᱮ ᱪᱮ ᱢᱟᱱᱮ ᱵᱤᱵᱷᱨᱟᱱᱛᱤ ᱞᱮᱠᱟ ᱦᱩᱭᱩᱜᱼᱟ᱾ ᱟᱫᱚ ᱠᱟᱹᱴᱤᱡ ᱩᱭᱦᱟᱹᱨ ᱵᱤᱪᱟᱹᱨ ᱠᱟᱛᱮ ᱜᱮ ᱡᱟᱦᱟᱱ ᱯᱨᱚᱥᱛᱟᱵ ᱠᱚᱵᱚ ᱪᱟᱨᱪᱟᱭ ᱢᱟ, ᱞᱮᱠᱤᱱ ᱴᱷᱤᱠ ᱜᱮᱭᱟ, ᱠᱟᱛᱷᱟ ᱥᱟᱢᱟᱝ ᱫᱚ ᱵᱟᱭ ᱵᱟᱹᱲᱤᱡᱟ᱾ ᱛᱚ ᱱᱤᱱᱟᱹᱜ ᱜᱮ ᱤᱧᱟᱹᱜ ᱠᱚᱢᱮᱱᱴᱥ᱾ ᱟᱫᱚ ᱱᱚᱣᱟ ᱪᱮᱛᱟᱱ ᱨᱮᱫᱚ ᱟᱵᱚ ᱥᱮᱸᱜᱮᱞ ᱚᱵᱷᱤᱭᱟᱱ ᱨᱮᱱ ᱞᱤᱰᱟᱨ ᱠᱚ ᱜᱟᱯᱟ ᱥᱮᱛᱟᱜ ᱵᱚ ᱜᱟᱞᱢᱟᱨᱟᱣᱟ ᱟᱨ ᱛᱟᱹᱨᱤᱠᱷ ᱯᱷᱤᱠᱥᱚᱜ ᱢᱟ ᱢᱤᱫ ᱵᱟᱨ ᱫᱤᱱ ᱵᱷᱤᱛᱟᱹᱨ ᱨᱮ᱾ ᱟᱨ ᱜᱚᱴᱟ ᱵᱷᱟᱨᱚᱛ ᱞᱩᱜᱩᱵᱩᱨᱩ ᱵᱟᱧᱪᱟᱣ ᱧᱩᱛᱩᱢ ᱛᱮ ᱠᱚᱢᱤᱴᱤ ᱠᱚᱣᱟᱜ ᱯᱩᱛᱞᱟ ᱫᱟᱦᱟᱱ ᱦᱩᱭᱩᱜ ᱢᱟ, ᱡᱮ ᱱᱩᱠᱩ ᱫᱚ ᱥᱟᱨᱱᱟ ᱫᱷᱚᱨᱚᱢ ᱜᱟᱲ, ᱦᱤᱱᱫᱩ ᱫᱷᱚᱨᱚᱢ ᱜᱟᱲ ᱨᱮᱠᱚ ᱯᱚᱨᱤᱵᱚᱨᱛᱤᱛ ᱠᱮᱜᱼᱟ, ᱚᱱᱟ ᱞᱟᱭᱤᱱ ᱛᱮᱜᱮ ᱠᱚ ᱛᱟᱲᱟᱢᱮᱜᱼᱟ᱾ ᱟᱨ ᱱᱚᱣᱟ ᱫᱚ ᱢᱤᱫ ᱞᱮᱠᱟ ᱫᱤᱠᱩ ᱠᱚ ᱥᱚᱨᱠᱟᱨ ᱠᱚ ᱥᱟᱨᱮᱱᱰᱟᱨ ᱟᱫ ᱠᱚᱣᱟ, ᱟᱠᱚᱣᱟᱜ ᱵᱮᱠᱛᱤᱜᱚᱛ ᱥᱣᱟᱨᱛᱷ, ᱯᱩᱭᱥᱟᱹ ᱞᱟᱵᱷ ᱞᱟᱹᱜᱤᱫ ᱟᱨ ᱢᱮᱞᱟ ᱪᱟᱞᱟᱣ ᱞᱟᱹᱜᱤᱫ, ᱫᱷᱚᱨᱚᱢ ᱵᱟᱧᱪᱟᱣ ᱞᱟᱹᱜᱤᱫ ᱫᱚ ᱵᱟᱝ ᱠᱟᱱᱟ᱾ ᱟᱫᱚ ᱟᱵᱚ ᱛᱷᱚᱲᱟ ᱯᱩᱥᱴᱟᱹ ᱯᱩᱥᱴᱤ ᱱᱚᱝᱠᱟᱱᱟᱜ ᱠᱟᱛᱷᱟ ᱠᱚ ᱜᱟᱞᱢᱟᱨᱟᱣ ᱫᱚᱨᱠᱟᱨ, ᱦᱟᱱᱛᱮ ᱱᱟᱛᱮ ᱴᱷᱮᱞᱟᱣ ᱛᱮᱫᱚ ᱵᱟᱭ ᱜᱟᱱᱚᱜᱼᱟ᱾ ᱛᱚᱵᱮ ᱮᱱᱟᱝ ᱟᱵᱚᱨᱮᱱ ᱡᱟᱹᱯᱤᱫ ᱟᱠᱟᱫ ᱦᱚᱲ, ᱠᱟᱬᱟ ᱦᱚᱲ ᱠᱚᱣᱟᱜ ᱢᱮᱫ ᱯᱩᱥᱟᱹᱲᱚᱜ᱾ ᱴᱷᱤᱠ ᱜᱮᱭᱟ ᱢᱟ᱾ ᱟᱫᱚ ᱱᱩᱠᱩ ᱞᱩᱜᱩᱵᱩᱨᱩ ᱠᱚᱢᱤᱴᱤ ᱜᱮᱛᱚ ᱱᱚᱣᱟ ᱠᱚᱠᱚ ᱯᱷᱟᱭᱥᱞᱟᱭᱮᱜᱼᱟ, ᱡᱮᱛᱮ ᱦᱚᱲ ᱢᱟ ᱵᱟᱵᱚ ᱯᱷᱟᱭᱥᱞᱟᱭᱮᱜᱼᱟ᱾ ᱟᱫᱚ ᱡᱮᱛᱮ ᱦᱚᱲ ᱦᱚᱸᱠᱚ ᱫᱚᱥᱤᱫᱟᱨ ᱠᱟᱱ ᱜᱮᱭᱟ ᱱᱚᱣᱟ ᱠᱚ ᱪᱮᱛᱟᱱ ᱨᱮ ᱵᱤᱪᱟᱹᱨ ᱵᱟᱝ ᱠᱚ ᱵᱤᱪᱟᱹᱨᱮᱫ ᱛᱮ᱾ ᱟᱫᱚ ᱥᱚᱢᱟᱡᱽ ᱜᱮ ᱛᱟᱵᱚ ᱚᱱᱠᱟᱱᱟᱭ ᱛᱚ, ᱤᱱᱟᱹᱠᱷᱟᱱ ᱩᱱᱤ ᱫᱚᱥ ᱠᱟᱛᱮ ᱫᱚ ᱪᱮᱫ ᱦᱩᱭᱩᱜᱼᱟ? ᱡᱟᱦᱟᱸᱭ ᱚᱸᱰᱮ ᱠᱚ ᱯᱷᱟᱭᱥᱞᱟᱭᱮᱜᱼᱟ, ᱠᱚᱢᱤᱴᱤ ᱟᱠᱟᱨ ᱛᱮ ᱱᱤᱛ ᱢᱟ ᱩᱱᱠᱩ ᱜᱮᱵᱚ ᱫᱚᱥ ᱠᱚᱣᱟ᱾ ᱟᱫᱚ ᱚᱱᱟ ᱢᱮᱱᱛᱮ ᱩᱱᱠᱩ ᱪᱮᱛᱟᱱ ᱨᱮ ᱟᱵᱚ ᱢᱤᱫᱴᱟᱝ ᱵᱤᱨᱳᱫᱷ ᱯᱨᱚᱫᱚᱨᱥᱚᱱ, ᱫᱤᱥᱚᱢ ᱦᱚᱲ ᱠᱚ ᱵᱟᱰᱟᱭ ᱢᱟ ᱚᱸᱰᱮ ᱵᱟᱹᱲᱤᱡᱚᱜ ᱠᱟᱱᱟ᱾ ᱥᱟᱨᱱᱟ ᱫᱷᱚᱨᱚᱢ ᱜᱟᱲ ᱱᱩᱠᱩ ᱠᱚᱢᱤᱴᱤ ᱣᱟᱞᱟ ᱜᱮ ᱦᱤᱱᱫᱩ ᱫᱷᱚᱨᱚᱢ ᱜᱟᱲ ᱠᱚ ᱵᱮᱱᱟᱣᱮᱫᱼᱟ, ᱵᱮᱱᱟᱣ ᱠᱟᱱᱟ ᱠᱚ, ᱵᱮᱱᱟᱣ ᱨᱟᱠᱟᱵ ᱠᱟᱜᱼᱟ ᱠᱚ᱾ ᱟᱨ ᱥᱟᱨᱱᱟ ᱫᱷᱚᱨᱚᱢ ᱠᱳᱰ ᱤᱫᱤ ᱠᱟᱛᱮ ᱫᱚ ᱛᱤᱥ ᱦᱚᱸ ᱵᱟᱠᱚ ᱜᱟᱞᱢᱟᱨᱟᱣ ᱠᱟᱱᱟ᱾ ᱟᱫᱚ ᱱᱚᱣᱟ ᱦᱚᱲ ᱠᱚ ᱵᱩᱡᱷᱟᱹᱣ ᱧᱟᱢᱟ᱾ ᱟᱫᱚ ᱥᱚᱢᱵᱷᱟᱵᱤᱛ 28 ᱱᱚᱵᱷᱮᱢᱵᱚᱨ ᱨᱚᱵᱤᱵᱟᱨ ᱫᱤᱱ, ᱜᱟᱯᱟ ᱟᱵᱚ ᱵᱚ ᱯᱷᱮᱥᱞᱟ, ᱤᱧ ᱯᱨᱚᱥᱛᱟᱵ ᱤᱧ ᱮᱢᱮᱜᱼᱟ, ᱱᱩᱠᱩ ᱞᱩᱜᱩᱵᱩᱨᱩ ᱠᱚᱢᱤᱴᱤᱭᱟᱜ ᱵᱤᱨᱳᱫᱷ ᱯᱨᱚᱫᱚᱨᱥᱚᱱ ᱞᱮᱠᱟᱛᱮ ᱡᱮᱨᱮᱫ ᱨᱮᱭᱟᱜ ᱠᱟᱨᱡᱚᱠᱨᱚᱢ ᱯᱟᱸᱪ ᱨᱟᱡᱽ ᱨᱮ ᱟᱵᱚ ᱵᱚ ᱦᱟᱛᱟᱣ ᱫᱟᱲᱮᱭᱟᱜᱼᱟ᱾ ᱟᱫᱚ ᱜᱟᱯᱟ ᱵᱚ ᱯᱷᱮᱥᱞᱟᱭᱟ ᱥᱮᱛᱟᱜ᱾ ᱟᱨ ᱛᱮᱥᱟᱨ, ᱱᱚᱣᱟ ᱢᱳᱨ ᱡᱚᱝᱜᱚᱞᱯᱩᱨ ᱨᱮᱭᱟᱜ ᱢᱟᱢᱞᱟ, ᱤᱧᱟᱹᱜ ᱤᱢᱮᱞ ᱨᱮ ᱫᱤᱞᱞᱤ ᱠᱷᱚᱡ ᱦᱮᱡ ᱟᱠᱟᱱᱟ ᱡᱮ ᱵᱟᱝᱜᱟᱞ ᱥᱚᱨᱠᱟᱨ ᱪᱮᱛᱟᱱ ᱨᱮ ᱟᱹᱰᱤ ᱠᱮᱴᱮᱡ ᱪᱤᱴᱷᱤ ᱪᱤᱯ ᱥᱮᱠᱨᱮᱴᱟᱨᱤ ᱠᱚ ᱵᱷᱮᱡᱟ ᱟᱠᱟᱣᱟᱫᱮᱭᱟ ᱡᱮ ᱱᱚᱣᱟ ᱪᱮᱛᱟᱱ ᱨᱮ ᱤᱢᱤᱰᱤᱭᱮᱴ ᱠᱟᱹᱢᱤ ᱦᱩᱭᱩᱜ ᱢᱟ᱾ ᱟᱫᱚ ᱚᱱᱟ ᱱᱟᱦᱟᱜ ᱤᱢᱮᱞ ᱨᱮᱭᱟᱜ ᱡᱟᱦᱟᱸ ᱰᱤᱴᱮᱞ ᱟᱯᱮᱧ ᱯᱷᱚᱨᱣᱟᱨᱰ ᱟᱯᱮᱭᱟ ᱟᱵᱚᱣᱟᱜ ᱦᱳᱣᱟᱴᱥᱮᱯ ᱜᱨᱩᱯ ᱠᱚᱨᱮ᱾ ᱛᱚ ᱢᱟ ᱤᱱᱟᱹ ᱠᱷᱟᱱ ᱤᱧ ᱥᱮᱫ ᱠᱷᱚᱡ ᱫᱚ ᱱᱤᱱᱟᱹᱜ ᱜᱮ᱾ ᱜᱟᱯᱟ ᱥᱮᱛᱟᱜ 7:30 ᱠᱷᱚᱡ 9 ᱵᱟᱡᱮ ᱵᱤᱥᱮᱥ ᱜᱟᱞᱢᱟᱨᱟᱣ ᱵᱚ ᱜᱟᱞᱢᱟᱨᱟᱣᱟ᱾ ᱟᱨ ᱢᱩᱪᱟᱹᱫ ᱨᱮ ᱢᱤᱫᱴᱟᱝ ᱵᱤᱪᱟᱹᱨ ᱜᱤᱧ ᱮᱢᱟ ᱯᱮᱭᱟ ᱡᱮ ᱟᱵᱚᱣᱟᱜ ᱥᱚᱢᱟᱡᱽ ᱫᱚ ᱱᱤᱛ ᱢᱤᱫ ᱵᱟᱨ ᱫᱷᱟᱣ ᱤᱧ ᱨᱚᱲ ᱠᱮᱫ ᱞᱮᱠᱟ 200 ᱥᱟᱞ ᱛᱟᱭᱚᱢ ᱨᱮ ᱢᱮᱱᱟᱜᱼᱟ᱾ ᱨᱟᱡᱟ ᱨᱟᱢ ᱢᱳᱦᱚᱱ ᱨᱚᱭᱟᱜ ᱡᱟᱦᱟᱸ ᱟᱱᱫᱳᱞᱚᱱ ᱦᱩᱭᱮᱱᱟ, ᱚᱱᱟ ᱟᱱᱫᱳᱞᱚᱱ ᱫᱚ ᱚᱫᱷᱤᱠᱟᱨ ᱟᱨ ᱥᱩᱫᱷᱟᱹᱨ ᱱᱚᱣᱟ ᱞᱟᱹᱜᱤᱫ ᱦᱩᱭ ᱟᱠᱟᱱᱟ᱾ ᱟᱨ ᱟᱵᱚᱣᱟᱜ ᱟᱱᱫᱳᱞᱚᱱ ᱦᱚᱸ ᱚᱫᱷᱤᱠᱟᱨ ᱟᱨ ᱥᱩᱫᱷᱟᱹᱨ᱾ ᱪᱮᱫ ᱫᱚ ᱚᱫᱷᱤᱠᱟᱨ? ᱦᱟᱥᱟ ᱵᱷᱟᱥᱟ ᱡᱟᱹᱛᱤ ᱫᱷᱚᱨᱚᱢ ᱨᱮᱭᱟᱜ ᱚᱫᱷᱤᱠᱟᱨ᱾ ᱱᱚᱣᱟ ᱚᱫᱷᱤᱠᱟᱨ ᱨᱮᱭᱟᱜ ᱠᱟᱛᱷᱟ ᱥᱚᱝᱵᱤᱫᱷᱟᱱ ᱨᱮ ᱚᱞ ᱟᱠᱟᱱᱟ᱾ ᱱᱚᱣᱟ ᱠᱚ ᱵᱟᱵᱚ ᱦᱟᱛᱟᱣ ᱠᱷᱟᱱ ᱟᱵᱚ ᱵᱚ ᱵᱤᱞᱩᱯᱛᱚᱜᱼᱟ, ᱟᱫᱚᱜᱼᱟ᱾ ᱱᱮᱭᱟᱭ ᱡᱟᱭᱜᱟ ᱨᱮ ᱚᱱᱱᱭᱟᱭ ᱵᱚ ᱧᱟᱢᱟ᱾ ᱛᱚ ᱟᱵᱚ ᱛᱟᱞᱟᱨᱮ ᱥᱟᱸᱜᱮ ᱟᱹᱭᱩᱨᱤᱭᱟᱹ, ᱥᱟᱸᱜᱮ ᱥᱚᱝᱜᱚᱴᱷᱚᱱ ᱱᱚᱣᱟ ᱚᱫᱷᱤᱠᱟᱨ ᱨᱮᱭᱟᱜ ᱠᱟᱛᱷᱟ ᱵᱟᱠᱚ ᱨᱚᱲᱟ᱾ ᱤᱱᱟᱹᱠᱷᱟᱱ ᱟᱹᱫᱤᱵᱟᱹᱥᱤ ᱥᱚᱢᱟᱡᱽ ᱫᱚ ᱱᱮᱭᱟᱭ ᱚᱠᱟ ᱠᱷᱚᱡ ᱮ ᱧᱟᱢᱟ? ᱟᱥᱟᱢ ᱨᱤᱱ ᱦᱚᱲ ST ᱡᱩᱲᱩ ᱵᱟᱠᱚ ᱧᱟᱢᱟ, ᱤᱱᱟᱹᱠᱷᱟᱱ ᱱᱮᱭᱟᱭ ᱪᱮᱫ ᱞᱮᱠᱟ ᱨᱮᱠᱚ ᱧᱟᱢᱟ? ᱤᱱᱟᱹ ᱛᱟᱭᱚᱢ ᱥᱩᱫᱷᱟᱹᱨ᱾ ᱥᱩᱫᱷᱟᱹᱨ ᱢᱟᱱᱮ ᱫᱚ ᱪᱮᱫ? ᱥᱚᱢᱟᱡᱽ ᱨᱮ ᱡᱟᱦᱟᱸ ᱵᱟᱹᱲᱤᱡᱟᱜ ᱠᱚ ᱢᱮᱱᱟᱜᱼᱟ, ᱚᱱᱟ ᱥᱩᱫᱷᱟᱹᱨ ᱛᱮ ᱦᱩᱭᱩᱜᱼᱟ᱾ ᱡᱮᱭᱥᱮ ᱟᱵᱚᱣᱟᱜ ᱥᱚᱢᱟᱡᱽ ᱨᱮᱵᱚ ᱵᱟᱰᱟᱭ ᱜᱮᱭᱟ, ᱴᱩᱢᱩᱜ ᱵᱩᱞᱩᱜ, ᱰᱟᱸᱰᱚᱢ ᱵᱟᱨᱚᱱ, ᱰᱟᱹᱱ ᱯᱟᱱᱛᱮ, ᱦᱤᱥᱟᱹ ᱥᱩᱭᱟᱹ, ᱵᱷᱳᱴ ᱠᱤᱨᱤᱧ ᱟᱹᱠᱷᱨᱤᱧ ᱤᱛᱭᱟᱫᱤ ᱤᱛᱭᱟᱫᱤ᱾ ᱱᱚᱣᱟ ᱤᱫᱤ ᱠᱟᱛᱮ ᱦᱚᱸ ᱪᱤᱞᱤ ᱥᱚᱝᱜᱚᱴᱷᱚᱱ ᱦᱚᱸ ᱵᱟᱠᱚ ᱨᱚᱲᱟ᱾ ᱛᱚ ᱚᱫᱷᱤᱠᱟᱨ ᱟᱨ ᱥᱩᱫᱷᱟᱹᱨ ᱪᱮᱛᱟᱱ ᱨᱮ ᱟᱵᱚ ᱜᱮᱵᱚ ᱠᱟᱹᱢᱤ ᱠᱟᱱᱟ, ᱟᱨ ᱱᱚᱣᱟ ᱨᱮ ᱟᱯᱮ ᱯᱮ ᱜᱚᱲᱚᱜ ᱠᱟᱱᱟ, ᱞᱮᱠᱤᱱ ᱩᱱᱟᱹᱜ ᱫᱚ ᱵᱟᱯᱮ ᱜᱚᱲᱚᱜ ᱠᱟᱱᱟ ᱡᱟᱦᱟᱸ ᱛᱤᱱᱟᱹᱜ ᱜᱚᱲᱚᱜ ᱫᱚᱨᱠᱟᱨ᱾ ᱡᱮᱛᱮ ᱦᱚᱲ ᱜᱮ ᱟᱯᱮᱭᱟᱜ ᱢᱚᱱᱮ ᱡᱤᱣᱤ ᱨᱮ ᱠᱚᱭᱚᱜᱚᱜ ᱯᱮ, ᱟᱯᱮᱭᱟᱜ ᱢᱤᱫᱴᱟᱝ ᱡᱟᱦᱟᱸ ᱠᱚ ᱢᱮᱛᱟᱜᱼᱟ ᱥᱮᱞᱯᱷ ᱤᱵᱷᱚᱞᱩᱥᱚᱱ, ᱢᱟᱱᱮ ᱟᱢᱟᱜ ᱯᱚᱨᱤᱠᱠᱷᱚᱱ ᱦᱩᱭᱩᱜ ᱢᱟ ᱡᱮ ᱟᱢ ᱥᱚᱢᱟᱡᱽ ᱛᱤᱱᱟᱹᱜ ᱮᱢ ᱜᱚᱲᱚᱣᱟᱭ ᱠᱟᱱᱟ᱾ ᱥᱮᱸᱜᱮᱞ ᱚᱵᱷᱤᱭᱟᱱ ᱨᱮᱢᱟ ᱢᱮᱱᱟᱜ ᱢᱮ᱾ ᱥᱮᱸᱜᱮᱞ ᱚᱵᱷᱤᱭᱟᱱ ᱨᱮᱭᱟᱜ ᱱᱮᱛᱟ ᱱᱤᱛᱤ, ᱨᱚᱱᱱᱤᱛᱤ, ᱥᱚᱝᱜᱚᱴᱷᱚᱱ, ᱠᱟᱨᱡᱚᱠᱨᱚᱢ, ᱴᱟᱨᱜᱮᱴ, ᱱᱚᱣᱟ ᱠᱚ ᱡᱮᱛᱮ ᱟᱢ ᱠᱩᱥᱤᱭᱟᱜ ᱠᱟᱱ ᱜᱮᱭᱟ, ᱢᱮᱱᱠᱷᱟᱱ ᱠᱟᱹᱢᱤ ᱫᱚ ᱩᱱᱟᱹᱜ ᱫᱚ ᱵᱟᱢ ᱠᱟᱹᱢᱤ ᱠᱟᱱᱟ᱾ ᱪᱮᱫ ᱦᱚᱸ ᱛᱟᱢ ᱫᱟᱭᱤᱛᱛᱚ ᱵᱟᱹᱱᱩᱜ᱾ ᱟᱵᱚᱨᱮᱱ ᱟᱹᱰᱤᱜᱟᱱ ᱠᱮᱱᱫᱨᱤᱭᱚ ᱥᱚᱝᱡᱳᱡᱚᱠ ᱠᱚ ᱪᱮᱫ ᱦᱚᱸ ᱵᱟᱠᱚ ᱠᱟᱹᱢᱤ ᱠᱟᱱᱟ᱾ ᱟᱹᱰᱤᱜᱟᱱ ᱨᱟᱡᱽ ᱥᱛᱚᱨᱤᱭᱚ ᱱᱮᱛᱟ ᱦᱚᱸ ᱚᱱᱠᱟᱜᱮ, ᱡᱳᱱᱟᱞ ᱞᱤᱰᱟᱨ ᱠᱚᱦᱚᱸ ᱠᱚᱢ ᱵᱮᱥᱤ ᱚᱱᱠᱟᱜᱮ᱾ ᱞᱮᱠᱤᱱ ᱠᱤᱪᱷᱩ ᱜᱟᱱ ᱫᱚ ᱮᱠᱫᱚᱢ ᱢᱚᱰᱮᱞ ᱞᱮᱠᱟ ᱠᱚ ᱠᱟᱹᱢᱤ ᱠᱟᱱᱟ᱾ ᱢᱚᱰᱮᱞ ᱢᱟᱱᱮ ᱩᱫᱟᱦᱚᱨᱚᱱ ᱞᱮᱠᱟ᱾ ᱛᱚ ᱡᱮᱛᱮ ᱦᱚᱲ ᱟᱵᱚ ᱠᱟᱹᱢᱤ ᱦᱩᱭᱩᱜᱼᱟ, ᱠᱟᱨᱚᱱ ᱟᱹᱫᱤᱵᱟᱹᱥᱤ ᱥᱮᱸᱜᱮᱞ ᱚᱵᱷᱤᱭᱟᱱ ᱜᱮ ᱟᱹᱫᱤᱵᱟᱹᱥᱤ ᱚᱫᱷᱤᱠᱟᱨ ᱨᱮᱭᱟᱜ ᱮ ᱜᱟᱞᱢᱟᱨᱟᱣ ᱠᱟᱱᱟ, ᱟᱹᱫᱤᱵᱟᱹᱥᱤ ᱥᱚᱢᱟᱡᱽ ᱨᱮ ᱵᱟᱹᱲᱤᱡᱟᱜ ᱥᱩᱫᱷᱟᱹᱨ ᱨᱮᱭᱟᱜ ᱮ ᱜᱟᱞᱢᱟᱨᱟᱣ ᱠᱟᱱᱟ᱾ ᱵᱟᱹᱠᱤ ᱫᱚ ᱵᱟᱠᱚ ᱜᱟᱞᱢᱟᱨᱟᱣ ᱠᱟᱱᱟ, ᱩᱱᱠᱩᱣᱟᱜ ᱵᱤᱪᱟᱹᱨ ᱵᱟᱹᱱᱩᱜ᱾ ᱩᱱᱠᱩ ᱫᱚ ᱟᱠᱚᱣᱟᱜ ᱥᱚᱝᱜᱚᱴᱷᱚᱱᱤᱠ ᱥᱣᱟᱨᱛᱷ, ᱵᱮᱠᱛᱤᱜᱚᱛ ᱥᱣᱟᱨᱛᱷ ᱟᱨ ᱦᱤᱥᱟᱹ ᱥᱩᱭᱟᱹ ᱛᱮᱠᱚ ᱜᱟᱵᱟᱣ ᱟᱠᱟᱱ ᱛᱮ ᱟᱹᱰᱤᱜᱟᱱ ᱡᱤᱱᱤᱥ ᱵᱟᱠᱚ ᱠᱟᱹᱢᱤ ᱫᱟᱲᱮᱭᱟᱜ ᱠᱟᱱᱟ᱾ ᱟᱫᱚ ᱟᱵᱚ ᱜᱮᱵᱚ ᱠᱟᱹᱢᱤ ᱠᱟᱱᱟ, ᱱᱚᱣᱟ ᱯᱩᱥᱴᱟᱹᱜ ᱠᱟᱱᱟ, ᱯᱨᱚᱢᱟᱱᱤᱛᱚᱜ ᱠᱟᱱᱟ᱾ ᱛᱚ ᱠᱟᱹᱴᱤᱡ ᱰᱷᱮᱨ ᱵᱚ ᱠᱟᱹᱢᱤᱭᱟ᱾ ᱟᱨ ᱱᱚᱣᱟ ᱠᱚ ᱞᱟᱹᱜᱤᱫ ᱜᱟᱞᱢᱟᱨᱟᱣ ᱜᱮ ᱜᱟᱯᱟ ᱥᱮᱛᱟᱜ ᱟᱵᱚ ᱵᱚ ᱥᱯᱮᱥᱟᱞ ᱡᱩᱢ ᱨᱮᱵᱚ ᱥᱟᱢᱤᱞᱚᱜᱼᱟ᱾ ᱛᱚ ᱢᱟ ᱤᱧ ᱥᱮᱫ ᱠᱷᱚᱱ ᱫᱚ ᱱᱤᱱᱟᱹᱜ ᱜᱮ᱾